ᱡᱚᱛᱚ ᱠᱚ ᱥᱟᱱᱛᱟᱲ ᱴᱮᱠᱱᱤᱠᱮᱞ ᱯᱨᱮᱝᱠ ᱪᱮᱱᱮᱞ ᱥᱮᱱ ᱠᱷᱚᱱ ᱥᱟᱹᱜᱩᱱ ᱡᱚᱦᱟᱨ᱾ ᱛᱮᱦᱮᱧᱟᱜ ᱵᱷᱤᱰᱤᱭᱳ ᱨᱤᱧ ᱞᱟᱹᱭ ᱵᱚᱱᱟ ᱡᱮ ᱟᱵᱚᱣᱟᱜ ᱡᱤᱭᱳ ᱨᱮᱱᱟᱜ ᱵᱚᱱ ᱨᱤᱪᱟᱨᱡᱽ ᱮᱫᱟ 10 ᱴᱟᱠᱟ ᱨᱮᱱᱟᱜ ᱥᱮ 20 ᱴᱟᱠᱟ ᱨᱮᱱᱟᱜ ᱴᱚᱯ ᱟᱯ ᱵᱚᱱ ᱨᱤᱪᱟᱨᱡᱽ ᱮᱫ ᱠᱟᱱ ᱠᱷᱟᱡ, ᱛᱚᱵᱮ ᱚᱱᱟ ᱥᱟᱶᱛᱮ 1 GB data ᱥᱮ 2 GB data ᱵᱚᱱ ᱧᱟᱢ ᱮᱫᱟ᱾ ᱚᱱᱟ ᱰᱟᱴᱟ ᱪᱮᱫ ᱞᱮᱠᱟ ᱵᱚᱱ ᱤᱭᱩᱡᱟ, ᱛᱮᱦᱮᱧ ᱱᱚᱣᱟ ᱵᱷᱤᱰᱤᱭᱳ ᱨᱮ ᱚᱱᱟᱜᱤᱧ ᱞᱟᱹᱭ ᱵᱚᱱᱟ᱾ ᱛᱚ ᱱᱤᱭᱟᱹ ᱵᱷᱤᱰᱤᱭᱳ ᱮᱛᱚᱦᱚᱵ ᱢᱟᱲᱟᱝ ᱞᱟᱦᱟᱨᱮ ᱡᱩᱫᱤ ᱱᱚᱣᱟ ᱪᱮᱱᱮᱞ ᱱᱟᱣᱟ ᱜᱮᱯᱮ ᱦᱮᱡ ᱠᱟᱱ ᱠᱷᱟᱱ ᱟᱨᱟᱜ ᱵᱟᱴᱚᱱ ᱞᱤᱱ ᱠᱟᱛᱮ ᱥᱟᱵᱥᱠᱨᱟᱭᱤᱵ ᱛᱟᱵᱚᱱ ᱯᱮ, ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱯᱮ, ᱡᱮᱢᱚᱱ ᱠᱚ ᱛᱚᱵᱮ ᱱᱚᱰᱮ ᱯᱮ ᱧᱮᱞ ᱫᱟᱲᱮᱭᱟᱜ ᱛᱟᱵᱚᱱᱟ, ᱤᱧ 20 ᱴᱟᱠᱟ ᱨᱮᱱᱟᱜ ᱨᱤᱪᱟᱨᱡᱽ ᱠᱟᱜ ᱛᱟᱵᱚᱱᱟ ᱴᱚᱯ ᱟᱯ, ᱟᱨ 2 GB ᱵᱷᱟᱣᱪᱟᱨ ᱤᱧ ᱧᱟᱢ ᱠᱟᱫᱟ᱾ ᱛᱚᱵᱮ ᱱᱤᱭᱟᱹ ᱪᱮᱫ ᱞᱮᱠᱟ ᱵᱚᱱ ᱤᱭᱩᱡᱟ ᱚᱱᱟᱜᱤᱧ ᱞᱟᱹᱭ ᱟᱵᱚᱱᱟ᱾ ᱡᱚᱛᱚ ᱠᱷᱚᱱ ᱢᱟᱲᱟᱝ ᱟᱵᱚ ᱢᱟᱭ ᱡᱤᱭᱳ ᱮᱯ ᱨᱮᱵᱚᱱ ᱪᱟᱞᱟᱜᱼᱟ᱾ ᱚᱸᱰᱮ ᱵᱚᱱ ᱧᱮᱞᱮᱫ ᱠᱟᱱ, ᱤᱱᱟᱹ ᱠᱟᱛᱮ ᱞᱟᱛᱟᱨ ᱥᱮᱫ ᱵᱚᱱ ᱯᱷᱮᱰᱟ᱾ ᱞᱟᱛᱟᱨ ᱨᱮ ᱯᱷᱮᱰ ᱠᱟᱛᱮ ᱵᱚᱱ ᱧᱮᱞᱮᱫ ᱠᱟᱱ ᱢᱟᱭ ᱵᱷᱟᱣᱪᱟᱨ, ᱢᱟᱭ ᱵᱷᱟᱣᱪᱟᱨᱥ, ᱚᱱᱟ ᱵᱚᱱ ᱠᱞᱤᱠᱟ᱾ ᱚᱸᱰᱮ ᱵᱚᱱ ᱧᱮᱞᱮᱫ ᱠᱟᱱ ᱢᱟᱭ ᱵᱷᱟᱣᱪᱟᱨᱥ, ᱚᱱᱟ ᱠᱞᱤᱠ ᱠᱟᱛᱮ ᱚᱯᱥᱟᱱ ᱢᱤᱫᱴᱮᱱ ᱚᱱᱠᱟ ᱯᱮᱡᱽ ᱳᱯᱮᱱ ᱜᱮ᱾ ᱤᱱᱟᱹ ᱠᱟᱛᱮ ᱵᱚᱱ ᱧᱮᱞᱮᱫ ᱠᱟᱱ ᱨᱤᱰᱤᱢ, ᱚᱸᱰᱮ ᱵᱚᱱ ᱪᱟᱞᱟᱜᱼᱟ᱾ ᱨᱤᱰᱤᱢ ᱨᱮ ᱪᱟᱞᱟᱣ ᱠᱟᱛᱮ ᱡᱚᱛᱚ ᱠᱷᱚᱱ ᱞᱟᱛᱟᱨ ᱵᱚᱱ ᱧᱮᱞᱮᱫ ᱠᱟᱱ ᱯᱨᱚᱥᱤᱰ, ᱚᱱᱟ ᱵᱚᱱ ᱠᱞᱤᱠᱟ᱾ ᱠᱞᱤᱠ ᱠᱟᱛᱮ ᱨᱤᱰᱤᱢ ᱱᱟᱣ, ᱚᱱᱟ ᱵᱚᱱ ᱠᱞᱤᱠᱟ᱾ ᱤᱱᱟᱹ ᱠᱟᱛᱮ ᱳᱠᱮ ᱨᱮᱵᱚᱱ ᱠᱞᱤᱠᱟ, ᱢᱤᱫᱴᱮᱱ ᱯᱚᱯ ᱟᱯ ᱩᱰᱩᱠ ᱠᱟᱱᱟ, ᱚᱱᱟ ᱳᱠᱮ᱾ ᱤᱱᱟᱹ ᱠᱟᱛᱮ ᱰᱟᱱ ᱨᱮᱵᱚᱱ ᱠᱞᱤᱠᱟ᱾ ᱤᱱᱟᱹ ᱠᱟᱛᱮ ᱚᱸᱰᱮ ᱵᱚᱱ ᱧᱮᱞ ᱫᱟᱲᱮᱭᱟᱜ ᱠᱟᱱᱟ ᱟᱵᱚ 20 ᱴᱟᱠᱟ ᱨᱮᱱᱟᱜ ᱵᱷᱟᱣᱪᱟᱨ ᱨᱤᱰᱤᱢ ᱴᱷᱤᱠ ᱠᱟᱱ ᱛᱟᱵᱚᱱᱟ, 20 ᱴᱟᱠᱟ ᱨᱮᱱᱟᱜ 2 GB data redeem ᱴᱷᱤᱠ ᱠᱟᱱ ᱛᱟᱵᱚᱱᱟ᱾ ᱛᱚ ᱛᱮᱦᱮᱧᱟᱜ ᱵᱷᱤᱰᱤᱭᱳ ᱨᱤᱧ ᱞᱟᱹᱭᱟᱫ ᱵᱚᱱᱟ ᱟᱵᱚ ᱱᱤᱭᱟᱹ 20 ᱴᱟᱠᱟ ᱨᱮᱱᱟᱜ ᱴᱚᱯ ᱟᱯ ᱨᱤᱪᱟᱨᱡᱽ ᱥᱟᱶᱛᱮ 2 GB data ᱵᱚᱱ ᱧᱟᱢ ᱮᱫᱟ, ᱚᱱᱟ ᱪᱮᱫ ᱞᱮᱠᱟ ᱵᱚᱱ ᱤᱭᱩᱡᱟ, ᱪᱮᱫ ᱞᱮᱠᱟ ᱵᱚᱱ ᱨᱤᱰᱤᱢᱟ, ᱚᱱᱟᱜᱮ ᱱᱤᱭᱟᱹ ᱵᱷᱤᱰᱤᱭᱳ ᱨᱤᱧ ᱞᱟᱹᱭᱟᱫ ᱵᱚᱱᱟ᱾ ᱟᱥᱚᱜ ᱠᱟᱹᱱᱟᱹᱧ ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱮᱫᱟ᱾ ᱵᱷᱤᱰᱤᱭᱳ ᱢᱚᱡᱽ ᱯᱮ ᱟᱹᱭᱠᱟᱹᱣ ᱠᱷᱟᱡ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱥᱟᱹᱜᱩᱱ ᱡᱚᱦᱟᱨ᱾